ᱵᱷᱩᱵᱽᱱᱮᱥᱚᱨ ᱨᱮ ᱜᱩᱨᱩ ᱜᱚᱢᱠᱮ ᱠᱚ ᱚᱯᱚᱢᱟᱱ ᱠᱮᱫᱮᱭᱟ ᱛᱤᱱᱟᱹᱜ ᱜᱟᱱ ᱪᱟᱹᱠᱨᱤᱡᱤᱵᱤ ᱠᱚᱨᱮᱱ ᱮᱨᱟ ᱠᱚ᱾ ᱵᱷᱩᱵᱽᱱᱮᱥᱚᱨ ᱨᱮᱱᱟᱝ ᱯᱚᱱᱰᱤᱛ ᱨᱚᱜᱷᱩᱱᱟᱛᱷ ᱢᱩᱨᱢᱩ ᱯᱟᱨᱠ ᱢᱮᱱᱛᱮ ᱠᱚ ᱧᱩᱛᱩᱢ ᱟᱠᱟᱫᱼᱟ ᱟᱨ ᱚᱱᱟ ᱯᱟᱨᱠ ᱟᱹᱨᱩ ᱯᱷᱮᱨᱟᱣ ᱧᱩᱛᱩᱢ ᱛᱮᱜᱮ ᱜᱩᱨᱩ ᱜᱚᱢᱠᱮ ᱠᱚ ᱚᱯᱚᱢᱟᱱ ᱟᱠᱟᱫᱮᱭᱟ᱾ ᱡᱟᱦᱮᱨ ᱟᱭᱳ ᱢᱚᱦᱤᱞᱟ ᱥᱚᱢᱤᱛᱤ ᱢᱮᱱᱛᱮ ᱢᱤᱫᱴᱟᱝ ᱥᱚᱝᱜᱚᱴᱷᱚᱱ ᱠᱚ ᱵᱮᱱᱟᱣ ᱟᱠᱟᱫᱼᱟ, ᱛᱤᱱᱟᱹᱜ ᱜᱟᱱ ᱟᱭᱳ ᱦᱚᱲ ᱠᱚ ᱢᱮᱥᱟ ᱠᱟᱛᱮ᱾ ᱵᱷᱩᱵᱽᱱᱮᱥᱚᱨ ᱨᱮᱱ ᱪᱟᱹᱠᱨᱤᱡᱤᱵᱤ ᱨᱮᱱ ᱮᱨᱟ ᱠᱚ ᱢᱮᱱᱟᱜ ᱠᱚᱣᱟ, ᱪᱟᱹᱠᱨᱤᱡᱤᱵᱤ ᱨᱮᱱ ᱮᱨᱟ ᱠᱚ ᱢᱮᱱᱟᱜ ᱟᱠᱟᱫ ᱠᱚᱣᱟ᱾ ᱢᱮᱱᱠᱷᱟᱱ ᱩᱱᱠᱩ ᱜᱮ ᱚᱱᱟ ᱯᱚᱱᱰᱤᱛ ᱨᱚᱜᱷᱩᱱᱟᱛᱷ ᱢᱩᱨᱢᱩ ᱯᱟᱨᱠ ᱟᱹᱨᱩ ᱯᱷᱮᱨᱟᱣ ᱧᱩᱛᱩᱢ ᱛᱮ ᱜᱩᱨᱩ ᱜᱚᱢᱠᱮᱭᱟᱜ ᱥᱴᱟᱪᱩ ᱢᱤᱫᱴᱟᱝ ᱰᱮᱰ ᱵᱚᱰᱤ ᱞᱮᱠᱟ ᱚᱠᱚᱭᱟᱜ ᱠᱩᱰᱟᱹᱢ ᱨᱮᱠᱚ ᱪᱟᱯᱟᱫ ᱜᱤᱰᱤ ᱟᱠᱟᱫ ᱞᱮᱠᱟ ᱠᱚ ᱜᱤᱰᱤ ᱟᱠᱟᱫᱼᱟ᱾ ᱦᱚᱲ ᱟᱞᱚ ᱠᱚ ᱴᱷᱤᱠᱟᱹᱭ ᱢᱟ ᱢᱮᱱᱛᱮ ᱚᱱᱟ ᱯᱚᱴᱚᱢ ᱠᱟᱛᱮ ᱠᱚ ᱫᱚᱦᱚ ᱟᱠᱟᱫᱼᱟ᱾ ᱢᱮᱱᱫᱚ ᱟᱵᱚ ᱵᱷᱤᱛᱤᱨ ᱨᱤᱱ ᱡᱟᱦᱟᱸ ᱛᱤᱱᱟᱹᱜ ᱜᱮ ᱪᱟᱹᱠᱨᱤ ᱠᱟᱛᱮ ᱠᱚ ᱟᱹᱠᱤᱞᱚᱜ ᱠᱟᱱᱟ, ᱜᱮᱭᱟᱱᱚᱜ ᱠᱟᱱᱟ ᱠᱚ, ᱥᱮᱭᱟᱱᱚᱜ ᱠᱟᱱᱟ ᱠᱚ, ᱩᱱᱟᱹᱜ ᱜᱮ ᱢᱩᱨᱩᱠ ᱨᱮᱱᱟᱝ ᱯᱚᱨᱤᱪᱚᱭ ᱠᱚ ᱩᱫᱩᱜ ᱡᱚᱝ ᱠᱟᱱᱟ᱾ ᱵᱷᱩᱵᱽᱱᱮᱥᱚᱨ ᱨᱮ ᱢᱟᱨᱟᱝ ᱥᱚᱝᱜᱚᱴᱷᱚᱱ ᱢᱮᱱᱟᱜᱼᱟ ᱡᱟᱨᱯᱟ ᱡᱟᱦᱮᱨᱟ᱾ ᱢᱮᱱᱫᱚ ᱩᱱᱤ ᱥᱚᱝᱜᱚᱴᱷᱚᱱ ᱨᱤᱱ ᱠᱟᱹᱢᱤᱭᱟᱹ ᱠᱚᱦᱚᱸ ᱠᱚ ᱦᱟᱹᱯᱤ ᱟᱠᱟᱱᱟ᱾ ᱟᱥᱮᱠᱟ ᱵᱨᱟᱧᱪ ᱢᱮᱱᱟᱜ ᱟᱠᱟᱫ ᱵᱷᱩᱵᱽᱱᱮᱥᱚᱨ ᱨᱮ, ᱩᱱᱠᱩ ᱦᱚᱸ ᱱᱤᱛᱚᱝ ᱵᱷᱳᱨ ᱠᱚ ᱦᱟᱹᱯᱤ ᱟᱠᱟᱱᱟ᱾ ᱟᱨᱦᱚᱸ ᱜᱩᱨᱩ ᱜᱚᱢᱠᱮ ᱫᱩᱞᱟᱹᱲᱤᱭᱟᱹ ᱠᱚ ᱞᱟᱹᱭᱩᱜ ᱠᱟᱱ ᱢᱟᱨᱟᱝ ᱢᱟᱨᱟᱝ ᱦᱚᱲ ᱠᱚ, ᱩᱱᱠᱩ ᱦᱚᱸ ᱱᱤᱛᱚᱝ ᱪᱩᱯᱪᱟᱯ ᱠᱟᱛᱮ ᱢᱮᱱᱟᱜ ᱟᱠᱟᱫ ᱠᱚᱣᱟ ᱨᱟᱡᱽᱜᱟᱲ ᱨᱮ᱾ ᱪᱮᱠᱟᱛᱮ? ᱟᱠᱚᱨᱮᱱ ᱮᱨᱟ ᱠᱚᱜᱮ ᱛᱚ ᱱᱚᱣᱟ ᱫᱚᱠᱚ ᱠᱟᱹᱢᱤ ᱟᱠᱟᱫ, ᱪᱮᱫ ᱞᱮᱠᱟᱨᱮ ᱢᱚᱪᱟ ᱠᱚ ᱠᱷᱩᱞᱟᱹᱭᱟ? ᱢᱮᱱᱫᱚ ᱡᱟᱦᱟᱸᱭ ᱟᱵᱚ ᱢᱤᱫᱴᱟᱝ ᱯᱟᱹᱨᱥᱤ ᱥᱤᱧ ᱪᱟᱸᱫᱚ ᱢᱮᱱᱛᱮ ᱵᱚ ᱢᱟᱱᱟᱣᱮ ᱠᱟᱱᱟ, ᱩᱱᱤᱭᱟᱜ ᱢᱩᱴᱷᱟᱹᱱ ᱱᱚᱝᱠᱟ ᱠᱚ ᱜᱤᱰᱤ ᱟᱠᱟᱫᱼᱟ, ᱱᱚᱣᱟ ᱠᱷᱚᱱ ᱞᱟᱡᱟᱣ ᱨᱮᱱᱟᱝ ᱠᱟᱛᱷᱟ ᱪᱮᱫ ᱦᱩᱭ ᱫᱟᱲᱮᱭᱟᱜᱼᱟ? ᱩᱱᱤ ᱟᱵᱚ ᱢᱮᱫ ᱮ ᱢᱟᱨᱥᱟᱞᱟᱫ ᱵᱚᱱᱟ, ᱫᱤᱥᱚᱢ ᱨᱮ ᱢᱤᱫᱴᱟᱝ ᱩᱨᱩᱢ ᱮ ᱮᱢᱟᱫ ᱵᱚᱱᱟ, ᱢᱮᱱᱠᱷᱟᱱ ᱩᱱᱤ ᱥᱟᱞᱟᱜ ᱱᱚᱝᱠᱟ ᱠᱚ ᱵᱮᱵᱷᱟᱨᱮᱜᱼᱟ᱾ ᱵᱷᱟᱹᱵᱤ ᱯᱮ, ᱱᱩᱠᱩᱣᱟᱜ ᱢᱟᱱᱚᱥᱤᱠᱚᱛᱟ ᱚᱠᱟ ᱞᱮᱠᱟᱱ ᱢᱟᱱᱚᱥᱤᱠᱚᱛᱟ ᱠᱟᱱᱟ? ᱱᱚᱣᱟ ᱤᱫᱤ ᱠᱟᱛᱮᱫ ᱮᱠᱫᱚᱢ ᱜᱚᱴᱟ ᱦᱟᱸᱰᱮ ᱱᱟᱰᱮ ᱠᱷᱚᱱ ᱠᱚ ᱥᱚᱢᱟᱞᱳᱪᱚᱱᱟ ᱦᱚᱪᱚ ᱟᱠᱟᱱᱟ᱾ ᱩᱱᱠᱩ ᱡᱟᱦᱮᱨ ᱟᱭᱳ ᱥᱚᱢᱤᱛᱤ ᱦᱚᱲ ᱠᱚ ᱫᱚ ᱟᱠᱚ ᱱᱚᱝᱠᱟ ᱚᱠᱟ ᱞᱮᱠᱟ ᱜᱩᱨᱩ ᱜᱚᱢᱠᱮ ᱱᱩᱱᱟᱹᱝ ᱦᱩᱰᱤᱧ ᱠᱚ ᱵᱷᱟᱹᱵᱤ ᱠᱮᱫᱮᱭᱟ, ᱫᱚ ᱡᱟᱦᱟᱸ ᱨᱮᱜᱮ ᱠᱚ ᱪᱟᱯᱟᱫ ᱜᱤᱰᱤ ᱠᱟᱫᱮᱭᱟ, ᱡᱟᱦᱟᱸ ᱨᱮᱜᱮ ᱩᱭᱩ ᱯᱚᱴᱚᱢ ᱠᱟᱛᱮ ᱢᱤᱫᱴᱟᱝ ᱰᱮᱰ ᱵᱚᱰᱤ ᱞᱮᱠᱟ ᱠᱚ ᱚᱠᱚᱭᱟᱜ ᱠᱩᱰᱟᱹᱢ ᱥᱮᱫ ᱨᱮᱠᱚ ᱪᱟᱯᱟᱫ ᱜᱤᱰᱤ ᱠᱟᱫᱮᱭᱟ᱾ ᱟᱨ ᱱᱚᱣᱟ ᱨᱮ ᱡᱮᱛᱮ ᱦᱟᱹᱯᱤ ᱢᱮᱱᱟᱜ ᱟᱠᱟᱫ ᱠᱚᱣᱟ᱾ ᱵᱷᱩᱵᱽᱱᱮᱥᱚᱨ ᱨᱟᱡᱽᱜᱟᱲ ᱨᱮ ᱜᱩᱨᱩ ᱜᱚᱢᱠᱮ ᱫᱩᱞᱟᱹᱲᱤᱭᱟᱹ ᱠᱚ ᱞᱟᱹᱭᱩᱜ ᱠᱟᱱ ᱚᱞ ᱪᱤᱠᱤ ᱢᱤᱥᱚᱱ ᱯᱨᱳᱜᱨᱟᱢ ᱠᱚ ᱚᱨᱜᱟᱱᱟᱭᱤᱡ ᱮᱫ ᱠᱟᱱ ᱪᱮ ᱟᱨᱦᱚᱸ ᱟᱹᱰᱤᱜᱟᱱ ᱥᱚᱝᱜᱚᱴᱷᱚᱱ ᱢᱮᱱᱟᱜ ᱟᱠᱟᱫᱟ᱾ ᱩᱱᱠᱩ ᱡᱮᱛᱮ ᱠᱚ ᱦᱟᱹᱯᱤ ᱟᱠᱟᱱᱟ᱾ ᱢᱮᱱᱫᱚ ᱱᱚᱰᱮ ᱠᱷᱚᱱ ᱵᱷᱟᱹᱵᱤ ᱯᱮ, ᱫᱚ ᱜᱩᱨᱩ ᱜᱚᱢᱠᱮ ᱤᱫᱤ ᱠᱟᱛᱮ ᱟᱠᱚᱣᱟᱜ ᱢᱚᱱ ᱵᱷᱤᱛᱤᱨ ᱨᱮ ᱚᱠᱟ ᱞᱮᱠᱟᱱ ᱠᱟᱛᱷᱟ ᱢᱮᱱᱟᱜᱼᱟ᱾ ᱠᱟᱞᱠᱟᱛᱟ ᱨᱮ ᱡᱟᱦᱟᱸ ᱜᱩᱨᱩ ᱜᱚᱢᱠᱮ ᱠᱚ ᱚᱯᱚᱢᱟᱱ ᱞᱮᱫᱮᱭᱟ ᱛᱤᱱᱟᱹᱜ ᱜᱟᱱ ᱪᱟᱹᱠᱨᱤᱡᱤᱵᱤ ᱦᱚᱲ ᱨᱤᱱ ᱮᱨᱟ ᱠᱚ, ᱩᱱᱠᱩ ᱫᱚᱥᱟᱨ ᱥᱚᱢᱚᱭ ᱨᱮ ᱦᱮᱡ ᱠᱟᱛᱮ ᱤᱠᱟᱹ ᱠᱚ ᱠᱚᱭᱮᱱᱟ᱾ ᱪᱮᱫ ᱱᱚᱰᱮᱱᱤᱡ ᱡᱟᱦᱟᱸᱭ ᱪᱟᱹᱠᱨᱤᱡᱤᱵᱤ ᱢᱮᱱᱟᱜ ᱠᱚᱣᱟ, ᱱᱩᱠᱩ ᱤᱠᱟᱹ ᱠᱚ ᱠᱚᱭᱚᱜᱼᱟ? ᱱᱩᱠᱩ ᱢᱟ ᱵᱟᱲᱟᱭᱚᱜ ᱠᱟᱱᱟ ᱟᱨᱦᱚᱸ ᱩᱞᱴᱟᱹ ᱫᱷᱚᱢᱚᱠ ᱠᱚ ᱮᱢᱚᱜ ᱠᱟᱱᱟ, ᱨᱟᱥᱴᱨᱚᱯᱚᱛᱤ ᱫᱨᱚᱯᱚᱫᱤ ᱢᱩᱨᱢᱩ ᱴᱷᱮᱱ ᱞᱮ ᱞᱟᱹᱭ ᱠᱟᱯᱮᱭᱟ ᱟᱨ ᱡᱮᱞ ᱨᱮᱞᱮ ᱥᱟᱢᱵᱟᱣ ᱦᱚᱪᱚ ᱯᱮᱭᱟ᱾ ᱱᱚᱝᱠᱟᱱ ᱩᱞᱴᱟᱹ ᱫᱷᱚᱢᱚᱠ ᱠᱚ ᱮᱢᱚᱜ ᱠᱟᱱᱟ᱾ ᱢᱮᱱᱫᱚ ᱚᱠᱟ ᱞᱮᱠᱟ ᱢᱮᱱᱴᱟᱞᱤᱴᱤ ᱵᱮᱱᱟᱣ ᱪᱟᱵᱟ ᱟᱠᱟᱱᱟ ᱜᱩᱨᱩ ᱜᱚᱢᱠᱮ ᱯᱨᱚᱛᱤ᱾ ᱠᱷᱟᱹᱞᱤ ᱢᱤᱫᱴᱟᱝ ᱡᱟᱹᱛᱤ ᱥᱟᱶᱛᱟ ᱧᱩᱛᱩᱢ ᱛᱮ ᱢᱤᱫᱴᱟᱝ ᱟᱠᱷᱲᱟ ᱠᱚ ᱪᱟᱹᱞᱩ ᱟᱠᱟᱫᱟ᱾ ᱟᱨ ᱱᱩᱠᱩᱣᱟᱜ ᱱᱚᱣᱟ ᱡᱟᱦᱟᱸ ᱚᱯᱚᱢᱟᱱ ᱟᱠᱟᱫᱮᱭᱟ ᱠᱚ, ᱱᱚᱣᱟ ᱠᱟᱹᱢᱤ ᱟᱠᱚ ᱪᱮᱫ ᱫᱚᱱᱰᱤᱛᱚ ᱠᱚ ᱧᱟᱢᱟ, ᱠᱚᱢᱮᱱᱴ ᱠᱟᱛᱮ ᱟᱯᱮᱭᱟᱜ ᱨᱟᱭ ᱡᱟᱹᱨᱩᱲ ᱮᱢᱟ ᱯᱮ᱾